ᱡᱚᱦᱟᱨ, ᱫᱮᱼᱫᱮᱞᱟ ᱫᱮᱞᱟ, ᱥᱟᱱᱟᱢ ᱠᱚᱵᱚᱱ ᱥᱮᱞᱮᱫᱚᱜ ᱢᱟ᱾ ᱫᱟᱨᱟᱭ ᱠᱟᱱ ᱢᱟᱨᱪ ᱨᱮᱭᱟᱜ 25, 26, 27, 2025᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩᱣᱟᱜ ᱡᱟᱱᱟᱢ ᱢᱟᱦᱟ ᱟᱨ ᱵᱟᱹᱠᱥᱤ ᱦᱤᱨᱢᱤ ᱥᱚᱵᱷᱟ ᱨᱮ᱾ ᱴᱷᱟᱹᱭ ᱫᱚ ᱦᱩᱭᱩᱜ ᱠᱟᱱᱟ ᱠᱳᱠᱨᱟᱡᱷᱟᱨ ᱡᱤᱞᱟ ᱜᱚᱥᱟᱭᱜᱟᱸᱣ ᱞᱟᱛᱟᱨ ᱨᱮ ᱢᱮᱱᱟᱜ ᱠᱟᱥᱤᱭᱟᱵᱟᱲᱤ ᱟᱨᱳᱱᱟᱭ ᱯᱷᱩᱴᱵᱚᱞ ᱠᱷᱮᱞᱳᱰ ᱴᱟᱺᱰᱤ ᱨᱮ᱾ ᱡᱚᱛᱚ ᱜᱚᱜᱚ ᱵᱟᱵᱟ ᱵᱚᱭᱦᱟ ᱢᱤᱥᱨᱟ ᱠᱚᱯᱮ ᱫᱮᱞᱟ ᱱᱮᱣᱛᱟ ᱦᱚᱪᱚᱭᱮᱫᱟ᱾ ᱢᱟ ᱡᱚᱛᱚ ᱠᱚ ᱡᱚᱦᱟᱨ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱚᱢᱟᱡᱽ ᱞᱟᱹᱜᱤᱫ ᱮ ᱛᱤᱸᱜᱩ ᱟᱠᱟᱱ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱹᱛ ᱞᱟᱹᱜᱤᱫ ᱮ ᱛᱤᱸᱜᱩ ᱟᱠᱟᱱ᱾ ᱟᱥᱟᱢ ᱫᱤᱥᱚᱢ ᱨᱮᱱ ᱥᱟᱱᱟᱢ ᱥᱟᱱᱛᱟᱞ ᱠᱚ ᱞᱟᱹᱜᱤᱫ ᱨᱟᱹᱥᱠᱟᱹᱣᱟᱱᱟᱜ ᱠᱷᱚᱵᱚᱨ᱾ ᱟᱥᱟᱢ ᱫᱤᱥᱚᱢ ᱨᱮᱱ ᱥᱟᱱᱟᱢ ᱥᱟᱱᱛᱟᱞ ᱠᱚ ᱞᱟᱹᱜᱤᱫ ᱨᱟᱹᱥᱠᱟᱹᱣᱟᱱᱟᱜ ᱠᱷᱚᱵᱚᱨ᱾ ᱱᱤᱭᱟᱹ 2025 ᱢᱟᱨᱪ ᱢᱟᱹᱦᱱᱟᱹ ᱨᱮᱭᱟᱜ 25 ᱛᱟᱹᱨᱤᱠᱷ, 26 ᱟᱨ 27 ᱛᱟᱹᱨᱤᱠᱷ, ᱢᱮᱛᱟᱜ ᱢᱮ ᱢᱟᱨᱪ ᱢᱟᱹᱦᱱᱟᱹ ᱨᱮᱭᱟᱜ 25, 26 ᱟᱨ 27 ᱛᱟᱹᱨᱤᱠᱷ, ᱠᱳᱠᱲᱟᱡᱷᱟᱲ ᱡᱤᱞᱟ ᱜᱚᱥᱟᱭᱜᱟᱸᱣ ᱥᱟᱵ ᱰᱤᱵᱤᱡᱚᱱ ᱨᱮᱭᱟᱜ ᱠᱟᱹᱥᱤᱭᱟᱹᱵᱟᱲᱤ ᱟᱨᱳᱱᱟᱭ ᱵᱚᱞ ᱮᱱᱮᱡ ᱴᱟᱺᱰᱤ ᱨᱮ, ᱠᱳᱠᱲᱟᱡᱷᱟᱲ ᱡᱤᱞᱟ ᱜᱚᱥᱟᱭᱜᱟᱸᱣ ᱥᱟᱵ ᱰᱤᱵᱤᱡᱚᱱ ᱨᱮᱭᱟᱜ ᱠᱟᱹᱥᱤᱭᱟᱹᱵᱟᱲᱤ ᱟᱨᱳᱱᱟᱭ ᱵᱚᱞ ᱮᱱᱮᱡ ᱴᱟᱺᱰᱤ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱢᱮᱛᱟᱜ ᱢᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱟᱥᱩᱣᱟᱜ 20 ᱫᱷᱟᱣᱟᱜ ᱡᱟᱱᱟᱢ ᱢᱟᱦᱟ, ᱟᱥᱩᱣᱟᱜ 20 ᱫᱷᱟᱣᱟᱜ ᱡᱟᱱᱟᱢ ᱢᱟᱦᱟ ᱵᱟᱹᱪᱷᱨᱤ ᱦᱤᱞᱢᱤᱞ ᱥᱚᱵᱷᱟ ᱦᱩᱭᱩᱜᱼᱟ, ᱵᱟᱹᱪᱷᱨᱤ ᱦᱤᱞᱢᱤᱞ ᱥᱚᱵᱷᱟ ᱦᱩᱭᱩᱜᱼᱟ᱾ ᱫᱮᱵᱚᱱ ᱮᱵᱷᱮᱱᱟ, ᱫᱮᱵᱚᱱ ᱡᱟᱜᱽᱣᱟᱨᱟ, ᱯᱟᱹᱴᱷᱩᱣᱟᱹ ᱥᱟᱶᱛᱟ ᱜᱮᱵᱚᱱ ᱜᱚᱲᱚ ᱟᱭᱟ᱾ ᱫᱮᱵᱚᱱ ᱮᱵᱷᱮᱱᱟ, ᱫᱮᱵᱚᱱ ᱡᱟᱜᱽᱣᱟᱨᱟ, ᱯᱟᱹᱴᱷᱩᱣᱟᱹ ᱥᱟᱶᱛᱟ ᱜᱮᱵᱚᱱ ᱜᱚᱲᱚ᱾ 26 ᱛᱟᱹᱨᱤᱠᱷ ᱯᱮᱲᱟ ᱞᱮᱠᱟᱛᱮ ᱥᱮᱴᱮᱨ ᱠᱚ ᱛᱟᱦᱮᱱᱟ BTR ᱨᱮᱱ ᱪᱤᱯ CEM Pramod ᱵᱚᱨᱚ, BTR ᱨᱮᱱ EM Wilson ᱦᱟᱸᱥᱫᱟ, ᱟᱥᱟ, ᱟᱠᱨᱟᱥᱩ, ᱟᱥᱟᱢ ᱡᱟᱛᱤᱭᱚᱛᱟᱵᱟᱫᱤ ᱭᱩᱵᱟ ᱪᱷᱟᱛᱨᱟ ᱯᱚᱨᱤᱥᱚᱫ, ᱵᱟᱝᱜᱟᱞᱤ ᱯᱷᱮᱰᱟᱨᱮᱥᱚᱱ ᱮᱢᱟᱱ ᱯᱟᱹᱴᱷᱩᱣᱟᱹ ᱥᱟᱶᱛᱟ ᱟᱹᱭᱩᱨᱤᱭᱟᱹ ᱠᱚ ᱥᱮᱴᱮᱨ ᱠᱚ ᱛᱟᱦᱮᱱᱟ᱾ ᱛᱤᱸᱜᱩ ᱟᱠᱟᱱ᱾ 27 ᱛᱟᱹᱨᱤᱠᱷ ᱯᱮᱲᱟ ᱞᱮᱠᱟᱛᱮ ᱥᱮᱴᱮᱨ ᱠᱚ ᱛᱟᱦᱮᱱ ᱠᱟᱱᱟ ᱟᱥᱟᱢ ᱮᱥᱮᱢᱵᱞᱤ ᱨᱮᱱ ᱥᱯᱤᱠᱟᱨ ᱵᱤᱥᱣᱚᱡᱤᱛ ᱫᱟᱹᱭᱢᱟᱹᱨᱤ, ᱟᱥᱟᱢ ᱥᱚᱨᱠᱟᱨ ᱨᱮᱱ ᱠᱮᱵᱤᱱᱮᱴ ᱢᱤᱱᱤᱥᱴᱟᱨ ᱚᱥᱳᱠ ᱥᱤᱝᱜᱷᱟᱞ, ᱥᱟᱶᱛᱮ ᱟᱥᱟᱢ ᱥᱟᱦᱤᱛᱭᱚ ᱥᱚᱵᱷᱟ ᱨᱮᱱ ᱢᱩᱞ ᱯᱟᱨᱟᱱᱤᱠ ᱫᱮᱵᱚᱡᱤᱛ ᱵᱚᱨᱟ᱾ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱪᱮᱭᱟᱨᱢᱮᱱ ᱰᱚᱠᱴᱚᱨ ᱟᱥᱤᱢ ᱦᱟᱸᱥᱫᱟ, CEM Durga ᱦᱟᱸᱥᱫᱟ ᱥᱟᱶᱛᱮ EM ᱠᱚ ᱟᱨᱦᱚᱸ ᱢᱟᱨᱟᱝ ᱢᱟᱨᱟᱝ ᱥᱚᱢᱟᱡᱽ ᱥᱩᱥᱟᱹᱨᱤᱭᱟᱹ ᱥᱮᱴᱮᱨ ᱠᱚ ᱛᱟᱦᱮᱱᱟ᱾ ᱚᱱᱟᱛᱮ ᱥᱟᱱᱟᱢ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱚᱱᱟᱛᱮ ᱥᱟᱱᱟᱢ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱢᱟᱹᱡᱷᱤ ᱯᱟᱨᱟᱱᱤᱠ, ᱥᱚᱢᱟᱡᱽ ᱫᱚᱨᱚᱫᱤᱭᱟᱹ ᱠᱚ ᱚᱱᱟ ᱠᱟᱹᱢᱤ ᱦᱚᱨᱟ ᱨᱮ ᱥᱮᱴᱮᱨ ᱛᱟᱦᱮᱱ ᱞᱟᱹᱜᱤᱫ ᱯᱮ ᱱᱮᱣᱛᱟ ᱚᱪᱚᱜ ᱠᱟᱱᱟ᱾ ᱫᱟᱲᱮ ᱫᱚ ᱥᱟᱱᱛᱟᱞ ᱥᱚᱢᱟᱡᱽ ᱪᱤᱨᱜᱟᱹᱞ ᱛᱟᱵᱚ᱾ ᱢᱩᱪᱟᱹᱫ ᱫᱤᱱ ᱦᱤᱞᱳᱜ ᱮᱱᱮᱡ ᱥᱮᱨᱮᱧ ᱛᱮ ᱨᱟᱹᱥᱠᱟᱹ ᱦᱚᱪᱚ ᱵᱚᱱ ᱞᱟᱹᱜᱤᱫ, ᱢᱩᱪᱟᱹᱫ ᱫᱤᱱ ᱦᱤᱞᱳᱜ ᱮᱱᱮᱡ ᱥᱮᱨᱮᱧ ᱛᱮ ᱨᱟᱹᱥᱠᱟᱹ ᱦᱚᱪᱚ ᱵᱚᱱ ᱞᱟᱹᱜᱤᱫ, ᱢᱩᱪᱟᱹᱫ ᱫᱤᱱ ᱦᱤᱞᱳᱜ ᱮᱱᱮᱡ ᱥᱮᱨᱮᱧ ᱛᱮ ᱨᱟᱹᱥᱠᱟᱹ ᱦᱚᱪᱚ ᱵᱚᱱ ᱞᱟᱹᱜᱤᱫ ᱟᱵᱚᱨᱮᱱ ᱱᱟᱢᱰᱟᱠ ᱜᱟᱭᱱᱟᱦᱟ ᱨᱟᱹᱛᱷᱤᱱ ᱠᱤᱥᱠᱩ ᱟᱨ ᱥᱟᱶᱛᱮ ᱴᱤᱱᱟ ᱦᱮᱢᱵᱨᱚᱢ ᱛᱟᱹᱠᱤᱱ ᱥᱮᱴᱮᱨ ᱠᱤᱱ ᱛᱟᱦᱮᱱ ᱠᱟᱱᱟ᱾ ᱨᱟᱹᱛᱷᱤᱱ ᱠᱤᱥᱠᱩ ᱟᱨ ᱥᱟᱶᱛᱮ ᱴᱤᱱᱟ ᱦᱮᱢᱵᱨᱚᱢ ᱛᱟᱹᱠᱤᱱ ᱥᱮᱴᱮᱨ ᱠᱤᱱ ᱛᱟᱦᱮᱱ ᱠᱟᱱᱟ᱾ ᱦᱚᱠ ᱟᱹᱭᱫᱟᱹᱨᱤ ᱟᱵᱚ ᱦᱟᱢᱮᱴ ᱞᱟᱹᱜᱤᱫ ᱛᱮ ᱟᱥᱩᱣᱟᱜ ᱟᱹᱭᱩᱨ ᱵᱚᱱ ᱛᱟᱲᱟᱢ ᱞᱟᱦᱟᱭ ᱢᱟ᱾ ᱦᱚᱠ ᱟᱹᱭᱫᱟᱹᱨᱤ ᱟᱵᱚ ᱦᱟᱢᱮᱴ ᱞᱟᱹᱜᱤᱫ ᱛᱮ ᱟᱥᱩᱣᱟᱜ ᱟᱹᱭᱩᱨ ᱵᱚᱱ ᱛᱟᱲᱟᱢ ᱞᱟᱦᱟᱭ ᱢᱟ᱾ ᱟᱥᱩᱭᱮ ᱛᱤᱸᱜᱩ ᱟᱠᱟᱱ, ᱟᱥᱩᱭᱮ ᱞᱟᱹᱲᱦᱟᱹᱭ ᱠᱟᱱ, ᱞᱚᱞᱚ ᱥᱤᱛᱩᱝ ᱦᱚᱭ ᱵᱟᱹᱰᱩᱜ ᱛᱤᱸᱜᱩ ᱫᱟᱨᱟ᱾ ᱟᱥᱟᱢ ᱫᱤᱥᱚᱢ ᱨᱮᱱ ᱥᱟᱱᱟᱢ ᱥᱟᱱᱛᱟᱞ ᱠᱚ ᱞᱟᱹᱜᱤᱫ ᱨᱟᱹᱥᱠᱟᱹᱣᱟᱱᱟᱜ ᱠᱷᱚᱵᱚᱨ᱾ ᱟᱥᱟᱢ ᱫᱤᱥᱚᱢ ᱨᱮᱱ ᱥᱟᱱᱟᱢ ᱥᱟᱱᱛᱟᱞ ᱠᱚ ᱞᱟᱹᱜᱤᱫ ᱨᱟᱹᱥᱠᱟᱹᱣᱟᱱᱟᱜ ᱠᱷᱚᱵᱚᱨ᱾ ᱱᱤᱭᱟᱹ 2025 ᱢᱟᱨᱪ ᱢᱟᱹᱦᱱᱟᱹ ᱨᱮᱭᱟᱜ 25 ᱛᱟᱹᱨᱤᱠᱷ, 26 ᱟᱨ 27 ᱛᱟᱹᱨᱤᱠᱷ, ᱢᱮᱛᱟᱜ ᱢᱮ ᱢᱟᱨᱪ ᱢᱟᱹᱦᱱᱟᱹ ᱨᱮᱭᱟᱜ 25, 26 ᱟᱨ 27 ᱛᱟᱹᱨᱤᱠᱷ, ᱠᱳᱠᱲᱟᱡᱷᱟᱲ ᱡᱤᱞᱟ ᱜᱚᱥᱟᱭᱜᱟᱸᱣ ᱥᱟᱵ ᱰᱤᱵᱤᱡᱚᱱ ᱨᱮᱭᱟᱜ ᱠᱟᱹᱥᱤᱭᱟᱹᱵᱟᱲᱤ ᱟᱨᱩᱱᱟᱭ ᱵᱚᱞ ᱮᱱᱮᱡ ᱴᱟᱺᱰᱤ ᱨᱮ, ᱠᱳᱠᱲᱟᱡᱷᱟᱲ ᱡᱤᱞᱟ ᱜᱚᱥᱟᱭᱜᱟᱸᱣ ᱥᱟᱵ ᱰᱤᱵᱤᱡᱚᱱ ᱨᱮᱭᱟᱜ ᱠᱟᱹᱥᱤᱭᱟᱹᱵᱟᱲᱤ ᱟᱨᱩᱱᱟᱭ ᱵᱚᱞ ᱮᱱᱮᱡ ᱴᱟᱺᱰᱤ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱢᱮᱛᱟᱜ ᱢᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱟᱥᱩᱣᱟᱜ 20 ᱫᱷᱟᱣᱟᱜ ᱡᱟᱱᱟᱢ ᱢᱟᱦᱟ, ᱟᱥᱩᱣᱟᱜ 20 ᱫᱷᱟᱣᱟᱜ ᱡᱟᱱᱟᱢ ᱢᱟᱦᱟ ᱵᱟᱹᱪᱷᱨᱤ ᱦᱤᱞᱢᱤᱞ ᱥᱚᱵᱷᱟ ᱦᱩᱭᱩᱜᱼᱟ᱾ ᱵᱟᱹᱪᱨᱤ ᱦᱤᱞᱢᱤᱞ ᱥᱚᱵᱷᱟ ᱦᱩᱭᱩᱜᱼᱟ᱾ ᱫᱮᱵᱚᱱ ᱮᱵᱷᱮᱱᱟ, ᱫᱮᱵᱚᱱ ᱡᱟᱜᱣᱟᱨᱟ, ᱯᱟᱹᱴᱷᱩᱣᱟᱹ ᱥᱟᱶᱛᱟ ᱜᱮᱵᱚᱱ ᱜᱚᱲᱚ ᱟᱭᱟ᱾ ᱫᱮᱵᱚᱱ ᱮᱵᱷᱮᱱᱟ, ᱫᱮᱵᱚᱱ ᱡᱟᱜᱣᱟᱨᱟ, ᱯᱟᱹᱴᱷᱩᱣᱟᱹ ᱥᱟᱶᱛᱟ ᱜᱮᱵᱚᱱ ᱜᱚᱲᱚ᱾ 26 ᱛᱟᱹᱨᱤᱠᱷ ᱯᱮᱲᱟ ᱞᱮᱠᱟᱛᱮ ᱥᱮᱴᱮᱨ ᱠᱚ ᱛᱟᱦᱮᱱᱟ BTR ᱨᱮᱱ ᱪᱤᱯ CEM Pramod ᱵᱚᱨᱚ, BTR ᱨᱮᱱ EM Wilson ᱦᱟᱸᱥᱫᱟ, ᱟᱥᱟ, ᱟᱠᱨᱟᱥᱩ, ᱟᱥᱟᱢ ᱡᱟᱛᱤᱭᱚᱛᱟᱵᱟᱫᱤ ᱭᱩᱵᱟ ᱪᱷᱟᱛᱨᱟ ᱯᱚᱨᱤᱥᱚᱫᱽ, ᱵᱟᱝᱜᱟᱞᱤ ᱯᱷᱮᱰᱟᱨᱮᱥᱚᱱ ᱮᱢᱟᱱ ᱯᱟᱹᱴᱷᱩᱣᱟᱹ ᱥᱟᱶᱛᱟ ᱟᱹᱭᱩᱨᱤᱭᱟᱹ ᱠᱚ ᱥᱮᱴᱮᱨ ᱠᱚ ᱛᱟᱦᱮᱱᱟ᱾ ᱛᱤᱸᱜᱩ ᱟᱠᱟᱱ᱾ 27 ᱛᱟᱹᱨᱤᱠᱷ ᱯᱮᱲᱟ ᱞᱮᱠᱟᱛᱮ ᱥᱮᱴᱮᱨ ᱠᱚ ᱛᱟᱦᱮᱱ ᱠᱟᱱᱟ ᱟᱥᱟᱢ ᱮᱥᱮᱢᱵᱞᱤ ᱨᱮᱱ ᱥᱯᱤᱠᱟᱨ ᱵᱤᱥᱣᱚᱡᱤᱛ ᱫᱟᱹᱭᱢᱟᱹᱨᱤ, ᱟᱥᱟᱢ ᱥᱚᱨᱠᱟᱨ ᱨᱮᱱ ᱠᱮᱵᱤᱱᱮᱴ ᱢᱤᱱᱤᱥᱴᱟᱨ ᱚᱥᱳᱠ ᱥᱤᱝᱜᱷᱟᱞ ᱥᱟᱶᱛᱮ ᱟᱥᱟᱢ ᱥᱟᱦᱤᱛᱭᱚ ᱥᱚᱵᱷᱟ ᱨᱮᱱ ᱢᱩᱞ ᱯᱟᱨᱟᱱᱤᱠ ᱫᱮᱵᱚᱡᱤᱛ ᱵᱚᱨᱟ᱾ ᱛᱟᱲᱟᱢ ᱞᱟᱦᱟ᱾ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱪᱮᱭᱟᱨᱢᱮᱱ ᱰᱚᱠᱴᱚᱨ ᱚᱥᱤᱢ ᱦᱟᱸᱥᱫᱟ, CEM Durga ᱦᱟᱸᱥᱫᱟ ᱥᱟᱶᱛᱮ EM ᱠᱚ ᱟᱨᱦᱚᱸ ᱢᱟᱨᱟᱝ ᱢᱟᱨᱟᱝ ᱥᱚᱢᱟᱡᱽ ᱥᱩᱥᱟᱹᱨᱤᱭᱟᱹ ᱥᱮᱴᱮᱨ ᱠᱚ ᱛᱟᱦᱮᱱᱟ᱾ ᱚᱱᱟᱛᱮ ᱥᱟᱱᱟᱢ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱚᱱᱟᱛᱮ ᱥᱟᱱᱟᱢ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱢᱟᱹᱡᱷᱤ ᱯᱟᱨᱟᱱᱤᱠ, ᱥᱚᱢᱟᱡᱽ ᱫᱚᱨᱚᱫᱤᱭᱟᱹ ᱠᱚ ᱚᱱᱟ ᱠᱟᱹᱢᱤ ᱦᱚᱨᱟ ᱨᱮ ᱥᱮᱴᱮᱨ ᱛᱟᱦᱮᱱ ᱞᱟᱹᱜᱤᱫ ᱯᱮ ᱱᱮᱣᱛᱟ ᱚᱪᱚᱜ ᱠᱟᱱᱟ᱾ ᱫᱟᱲᱮ ᱫᱚ ᱥᱟᱱᱛᱟᱞ ᱥᱚᱢᱟᱡᱽ ᱪᱤᱨᱜᱟᱹᱞ ᱛᱟᱵᱚ᱾ ᱢᱩᱪᱟᱹᱫ ᱫᱤᱱ ᱦᱤᱞᱳᱜ ᱮᱱᱮᱡ ᱥᱮᱨᱮᱧ ᱛᱮ ᱨᱟᱹᱥᱠᱟᱹ ᱦᱚᱪᱚ ᱵᱚᱱ ᱞᱟᱹᱜᱤᱫ, ᱢᱩᱪᱟᱹᱫ ᱫᱤᱱ ᱦᱤᱞᱳᱜ ᱮᱱᱮᱡ ᱥᱮᱨᱮᱧ ᱛᱮ ᱨᱟᱹᱥᱠᱟᱹ ᱦᱚᱪᱚ ᱵᱚᱱ ᱞᱟᱹᱜᱤᱫ, ᱢᱩᱪᱟᱹᱫ ᱫᱤᱱ ᱦᱤᱞᱳᱜ ᱮᱱᱮᱡ ᱥᱮᱨᱮᱧ ᱛᱮ ᱨᱟᱹᱥᱠᱟᱹ ᱦᱚᱪᱚ ᱵᱚᱱ ᱞᱟᱹᱜᱤᱫ ᱟᱵᱚᱨᱮᱱ ᱱᱟᱢᱰᱟᱠ ᱜᱟᱭᱱᱟᱦᱟ ᱨᱟᱹᱛᱷᱤᱱ ᱠᱤᱥᱠᱩ ᱟᱨ ᱥᱟᱶᱛᱮ ᱴᱤᱱᱟ ᱦᱮᱢᱵᱨᱚᱢ ᱛᱟᱹᱠᱤᱱ ᱥᱮᱴᱮᱨ ᱠᱤᱱ ᱛᱟᱦᱮᱱ ᱠᱟᱱᱟ᱾ ᱨᱟᱹᱛᱷᱤᱱ ᱠᱤᱥᱠᱩ ᱟᱨ ᱥᱟᱶᱛᱮ ᱴᱤᱱᱟ ᱦᱮᱢᱵᱨᱚᱢ ᱛᱟᱹᱠᱤᱱ ᱥᱮᱴᱮᱨ ᱠᱤᱱ ᱛᱟᱦᱮᱱ ᱠᱟᱱᱟ᱾